ᱢᱮᱱᱟᱜ ᱠᱷᱟᱹᱛᱤᱨ ᱛᱮᱜᱮᱧ ᱢᱟᱱᱟᱣᱮᱫ ᱠᱚᱣᱟ᱾ ᱡᱟᱦᱟᱸᱭ ᱠᱚ ᱵᱚᱸᱜᱟᱭᱮᱫᱼᱟ, ᱩᱱᱠᱩ ᱦᱚᱸᱠᱚ ᱢᱟᱱᱟᱣᱮᱫ ᱠᱚᱣᱟ᱾ ᱱᱩᱱᱟᱹᱜ ᱫᱤᱱ ᱟᱹᱵᱤᱱ ᱡᱟᱦᱟᱸ ᱵᱤᱱ ᱥᱮᱪᱮᱫ ᱟᱠᱟᱫ ᱞᱮᱭᱟ, ᱚᱱᱟ ᱠᱷᱟᱹᱛᱤᱨ ᱤᱧ ᱛᱷᱤᱥᱤᱥ ᱤᱧ ᱥᱟᱵᱢᱤᱴ ᱠᱮᱜᱼᱟ᱾ ᱱᱚᱣᱟ ᱡᱩᱫᱤ ᱮᱲᱮ ᱜᱮᱭᱟ, ᱛᱚᱵᱮ ᱥᱟᱹᱨᱤ ᱫᱚ ᱚᱠᱟ ᱠᱟᱱᱟ, ᱥᱟᱨ? ᱟᱨ ᱵᱟᱝᱠᱷᱟᱱ ᱟᱹᱵᱤᱱᱟᱜ ᱤᱱᱴᱟᱨᱵᱷᱤᱭᱩ ᱵᱷᱩᱞ ᱯᱨᱚᱢᱟᱱᱚᱜᱼᱟ᱾ ᱢᱮᱱᱠᱷᱟᱱ ᱢᱮᱱᱟᱜᱼᱟ᱾ ᱪᱮᱫ ᱢᱮᱱᱟᱜᱼᱟ, ᱥᱟᱨ? ᱩᱛᱛᱚᱨ ᱯᱩᱨᱩᱵ ᱠᱚᱬ ᱨᱮ 1100 ᱥᱮᱨᱢᱟ ᱢᱟᱨᱮ ᱛᱟᱞᱮ ᱥᱟᱠᱟᱢ ᱨᱮ ᱚᱞ ᱵᱤᱧ ᱥᱟᱥᱛᱚᱨ ᱢᱮᱱᱟᱜᱼᱟ, ᱵᱟᱰᱟᱭᱟᱢ? ᱡᱩᱫᱤ ᱢᱮᱱᱟᱜᱼᱟ, ᱟᱹᱵᱤᱱ ᱵᱤᱱ ᱢᱮᱱᱮᱫ ᱠᱷᱟᱱ, ᱛᱚᱵᱮ ᱪᱮᱫᱟᱜ ᱵᱟᱹᱵᱤᱱ ᱩᱫᱩᱜ ᱟᱞᱮ ᱠᱟᱱᱟ? ᱚᱱᱟ ᱩᱱᱟᱹᱜ ᱟᱞᱜᱟ ᱫᱚ ᱵᱟᱝ ᱠᱟᱱᱟ᱾ ᱪᱮᱫᱟᱜ? ᱛᱮᱦᱮᱧ ᱦᱟᱹᱵᱤᱡ ᱛᱮ ᱡᱟᱦᱟᱸᱭ ᱜᱮᱠᱚ ᱥᱮᱱ ᱟᱠᱟᱱᱟ, ᱵᱟᱠᱚ ᱨᱩᱣᱟᱹᱲ ᱦᱮᱡ ᱟᱠᱟᱱᱟ᱾ ᱥᱟᱨ, ᱡᱩᱫᱤ ᱥᱟᱹᱨᱤ ᱜᱮᱭᱟ, ᱛᱚᱵᱮ ᱠᱷᱟᱱ ᱱᱤᱦᱟᱹᱛᱤ ᱟᱹᱜᱩᱧ ᱪᱟᱞᱟᱜᱼᱟ᱾ ᱪᱮᱫᱟᱜ ᱵᱟᱢ ᱵᱩᱡᱷᱟᱹᱣ ᱫᱟᱲᱮᱭᱟᱜ ᱠᱟᱱᱟ? ᱱᱚᱣᱟ ᱫᱚ ᱤᱨᱤᱡ ᱪᱤᱠᱤᱡ ᱫᱚ ᱵᱟᱝ ᱠᱟᱱᱟ᱾ ᱵᱤᱧ ᱡᱩᱫᱤ ᱵᱤᱧ ᱠᱟᱱᱟᱭ, ᱵᱟᱝᱠᱷᱟᱱᱮ ᱵᱚᱸᱜᱟ ᱠᱟᱱᱟ, ᱤᱧᱟᱜ ᱵᱚᱦᱚᱜ ᱫᱚ ᱪᱮᱫᱟᱜ ᱵᱟᱹᱲᱤᱡᱚᱜᱼᱟ? ᱤᱧ ᱥᱮᱱ ᱠᱟᱛᱮ ᱚᱱᱟ ᱯᱩᱛᱷᱤᱧ ᱟᱹᱜᱩᱭ ᱜᱮᱭᱟ᱾ ᱤᱱᱟᱹᱛᱮ ᱡᱩᱫᱤ ᱤᱧᱟᱜ ᱡᱤᱣᱤ ᱪᱟᱞᱟᱜ, ᱪᱟᱞᱟᱣ ᱦᱚᱪᱚᱱᱚᱜ᱾ ᱡᱩᱫᱤ ᱟᱢ ᱪᱟᱞᱟᱜ ᱥᱟᱱᱟᱭᱮᱫ ᱢᱮᱭᱟ, ᱵᱟᱹᱧ ᱢᱟᱱᱟ ᱢᱮᱭᱟ᱾ ᱟᱨ ᱱᱤᱦᱟᱹᱛᱮᱢ ᱪᱟᱞᱟᱜ ᱠᱟᱱ ᱜᱮ ᱠᱷᱟᱱ, ᱛᱚᱵᱮ ᱪᱟᱸᱫᱚ ᱵᱚᱸᱜᱟ ᱴᱷᱮᱱ ᱢᱤᱫᱴᱟᱝ ᱜᱤᱧ ᱱᱮᱦᱚᱨᱚᱜᱼᱟ, ᱟᱢ ᱵᱤᱧ ᱥᱟᱥᱛᱚᱨ ᱟᱹᱜᱩ ᱠᱟᱛᱮ ᱱᱤᱦᱟᱹᱛᱮᱢ ᱨᱩᱣᱟᱹᱲ ᱦᱤᱡᱩᱜ ᱢᱟ ᱵᱟᱲᱮ᱾ All the best. Thank you, sir.